ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱥᱮᱨᱮᱧ᱾ ᱥᱮᱨᱮᱧ ᱨᱮᱫᱚ ᱢᱩᱝᱞᱤ ᱢᱩᱨᱢᱩ ᱟᱨ ᱥᱟᱹᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱹᱫᱷᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱩᱡᱽᱨᱟᱴ ᱯᱚᱱᱚᱛ ᱜᱟᱱᱫᱷᱤᱱᱚᱜᱚᱨ ᱨᱮ ᱨᱟᱥᱴᱨᱤᱭᱚ ᱨᱚᱠᱥᱟ ᱡᱮᱜᱮᱛ ᱵᱤᱨᱫᱟᱹᱜᱟᱲ ᱨᱮᱱᱟᱜ ᱱᱟᱣᱟ ᱵᱟᱹᱠᱷᱩᱞ ᱮ ᱩᱰᱟᱹᱣ ᱥᱟᱹᱜᱩᱱ ᱟᱠᱟᱫᱟ᱾ ᱢᱟᱱᱚᱛᱟᱱ ᱢᱟᱨᱟᱝ ᱢᱚᱱᱛᱨᱤ ᱫᱚ ᱚᱱᱟ ᱡᱮᱜᱮᱛ ᱵᱤᱨᱫᱟᱹᱜᱟᱲ ᱨᱮᱱᱟᱜ ᱯᱩᱭᱞᱩ ᱥᱚᱢᱟᱵᱚᱨᱛᱚᱱ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ᱾ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚ ᱦᱚᱸ ᱥᱟᱯᱲᱟᱣ ᱟᱠᱷᱲᱟ ᱨᱮᱭ ᱥᱮᱞᱮᱫ ᱞᱮᱱᱟ᱾ ᱚᱱᱟ ᱡᱮᱜᱮᱛ ᱵᱤᱨᱫᱟᱹᱜᱟᱲ ᱪᱟᱞᱟᱜ ᱢᱟᱲᱟᱝ ᱨᱮ ᱢᱟᱱᱚᱛᱟᱱ ᱢᱟᱨᱟᱝ ᱢᱚᱱᱛᱨᱤ ᱫᱚ ᱜᱟᱱᱫᱷᱤᱱᱚᱜᱚᱨ ᱨᱮᱱᱟᱜ ᱨᱟᱡᱽᱵᱷᱚᱵᱚᱱ ᱠᱷᱚᱱ ᱥᱟᱯᱲᱟᱣ ᱞᱮᱱ ᱨᱳᱰ ᱥᱳ ᱨᱮᱦᱚᱸᱭ ᱥᱮᱞᱮᱫ ᱞᱮᱱ ᱛᱟᱦᱮᱸᱫ᱾ ᱥᱚᱲᱚᱠ ᱨᱮᱱᱟᱜ ᱵᱟᱱᱟᱨ ᱫᱷᱟᱨᱮ ᱠᱷᱚᱱ ᱱᱮ ᱦᱚᱲ ᱠᱚ ᱥᱟᱶᱛᱮ ᱟᱭᱢᱟ ᱠᱟᱹᱢᱤᱭᱟᱹ ᱥᱟᱯᱟᱴᱤᱭᱟᱹ ᱠᱚᱫᱚ ᱩᱱᱤ ᱵᱟᱦᱟ ᱟᱨ ᱵᱟᱦᱟ ᱢᱟᱞᱟ ᱛᱮᱠᱚ ᱟᱛᱟᱝ ᱫᱟᱨᱟᱢ ᱠᱮᱫᱮᱭᱟ᱾ ᱥᱤᱸᱜᱟᱹᱲ ᱚᱠᱛᱮ ᱩᱱᱤ ᱫᱚ ᱟᱦᱢᱮᱫᱟᱵᱟᱫᱽ ᱨᱮᱱᱟᱜ ᱥᱚᱨᱫᱟᱨ ᱵᱚᱞᱞᱚᱵᱷ ᱵᱷᱟᱭ ᱯᱮᱴᱮᱞ ᱥᱴᱮᱰᱤᱭᱟᱢ ᱨᱮ ᱯᱚᱱᱚᱛ ᱛᱷᱚᱠ ᱨᱮᱱᱟᱜ ᱠᱷᱮᱞᱚᱰ ᱦᱮᱯᱨᱟᱣ ᱠᱷᱮᱞ ᱢᱚᱦᱟᱠᱩᱢᱵᱷᱚ ᱨᱮᱱᱟᱜ ᱦᱚᱸᱭ ᱩᱰᱟᱹᱣ ᱥᱟᱹᱜᱩᱱᱟ᱾ ᱜᱩᱡᱽᱨᱟᱴ ᱯᱚᱱᱚᱛ ᱥᱚᱨᱠᱟᱨᱟᱜ ᱱᱟᱣᱟ ᱠᱷᱮᱞᱚᱰ ᱟᱹᱨᱤ ᱨᱮᱱᱟᱜ ᱦᱚᱸ ᱩᱱᱤ ᱫᱚᱭ ᱮᱛᱚᱦᱚᱵ ᱥᱟᱹᱜᱩᱱ ᱛᱚᱨᱟᱭᱟ᱾ ᱞᱟᱹᱭ ᱛᱚᱨᱟ ᱜᱟᱱᱚᱜᱼᱟ ᱡᱮ ᱵᱟᱨ ᱢᱟᱦᱟ ᱨᱤ ᱥᱟᱸᱜᱷᱟᱨ ᱨᱮ ᱢᱟᱱᱚᱛᱟᱱ ᱢᱟᱨᱟᱝ ᱢᱚᱱᱛᱨᱤ ᱫᱚ ᱜᱩᱡᱽᱨᱟᱴ ᱯᱚᱱᱚᱛ ᱮ ᱥᱮᱴᱮᱨ ᱟᱠᱟᱱᱟ᱾ ᱱᱮᱯᱟᱞ ᱨᱤᱱ ᱯᱩᱱ ᱦᱚᱲ ᱱᱟᱜᱟᱨᱤᱭᱟᱹ ᱫᱚ ᱤᱭᱩᱠᱨᱮᱱ ᱫᱤᱥᱚᱢ ᱠᱷᱚᱱ ᱛᱮᱦᱮᱧ ᱵᱷᱟᱨᱚᱛ ᱥᱮᱫ ᱛᱮ ᱟᱠᱚ ᱫᱤᱥᱚᱢ ᱛᱮᱠᱚ ᱨᱩᱣᱟᱹᱲ ᱟᱠᱟᱱᱟ᱾ ᱱᱮᱯᱟᱞ ᱨᱤᱱᱤᱡ ᱢᱟᱨᱟᱝ ᱢᱚᱱᱛᱨᱤ ᱢᱟᱱᱚᱛᱟᱱ ᱥᱮᱨ ᱵᱟᱦᱟᱫᱩᱨ ᱫᱮᱣᱵᱟ ᱫᱚ ᱜᱚᱲᱚ ᱠᱷᱟᱹᱛᱤᱨ ᱛᱮ ᱵᱷᱟᱨᱚᱛ ᱥᱚᱨᱠᱟᱨ ᱥᱟᱶᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸᱭ ᱥᱟᱨᱦᱟᱣ ᱟᱠᱟᱫᱮᱭᱟ᱾ ᱠᱮᱱᱫᱨᱚ ᱥᱚᱨᱠᱟᱨ ᱫᱚ ᱯᱚᱪᱷᱤᱢ ᱵᱟᱝᱞᱟ, ᱵᱤᱦᱟᱨ ᱟᱨ ᱠᱚᱨᱱᱟᱴᱚᱠ ᱯᱚᱱᱚᱛ ᱨᱮᱱᱟᱜ ᱜᱨᱟᱢ ᱯᱚᱧᱪᱟᱭᱮᱛ ᱠᱚ ᱞᱟᱹᱜᱤᱫ ᱛᱮ 2221 ᱠᱳᱴᱤ ᱴᱟᱠᱟ ᱠᱷᱚᱱ ᱦᱚᱸ ᱰᱷᱮᱨ ᱠᱟᱹᱣᱰᱤ ᱢᱚᱧᱡᱩᱨ ᱟᱠᱟᱫᱼᱟ᱾ ᱚᱱᱟ ᱢᱩᱫᱽ ᱠᱷᱚᱱ ᱯᱚᱪᱷᱤᱢ ᱵᱟᱝᱞᱟ ᱯᱚᱱᱚᱛ ᱞᱟᱹᱜᱤᱫ ᱛᱮᱫᱚ ᱮᱢ ᱦᱩᱭ ᱟᱠᱟᱱᱟ 634 ᱠᱳᱴᱤ ᱴᱟᱠᱟ ᱠᱷᱚᱱ ᱦᱚᱸ ᱰᱷᱮᱨ᱾ 2021-2022 ᱠᱟᱹᱣᱰᱤ ᱥᱮᱨᱢᱟ ᱨᱮ ᱯᱚᱪᱷᱤᱢ ᱵᱟᱝᱞᱟ ᱯᱚᱱᱚᱛ ᱨᱮᱱᱟᱜ ᱯᱚᱧᱪᱟᱭᱮᱛ ᱠᱚ ᱞᱟᱹᱜᱤᱫ ᱛᱮ ᱚᱱᱟ ᱠᱟᱹᱣᱰᱤ ᱫᱚ ᱵᱟᱠᱷᱨᱟ ᱟᱠᱟᱱᱟ᱾ 15 ᱟᱱᱟᱜ ᱠᱟᱹᱣᱰᱤ ᱠᱚᱢᱤᱥᱚᱱᱟᱜ ᱥᱩᱯᱟᱨᱤᱥ ᱟᱨ ᱠᱮᱱᱫᱨᱤᱭᱚ ᱯᱚᱧᱪᱟᱭᱮᱛᱤ ᱨᱟᱡᱽ ᱢᱚᱱᱛᱨᱚᱠᱟᱜ ᱥᱩᱯᱟᱨᱤᱥ ᱞᱮᱠᱟ ᱛᱮᱜᱮ ᱚᱱᱟ ᱢᱮᱪᱤᱝ ᱜᱨᱟᱱᱴ ᱠᱟᱹᱣᱰᱤ ᱫᱚ ᱮᱢ ᱮᱱᱟ᱾ ᱞᱟᱹᱭ ᱛᱚᱨᱟ ᱜᱟᱱᱚᱜᱼᱟ ᱡᱮ ᱠᱮᱱᱫᱨᱚ ᱥᱚᱨᱠᱟᱨ ᱴᱷᱮᱱ ᱠᱷᱚᱱ ᱴᱟᱠᱟ ᱧᱟᱢ ᱨᱮᱱᱟᱜ 10 ᱢᱟᱦᱟ ᱵᱷᱤᱛᱨᱤ ᱨᱮ ᱯᱚᱱᱚᱛ ᱥᱚᱨᱠᱟᱨ ᱠᱚᱫᱚ ᱯᱚᱧᱪᱟᱭᱮᱛ ᱠᱚ ᱴᱷᱮᱱ ᱚᱱᱟ ᱴᱟᱠᱟ ᱥᱮᱴᱮᱨ ᱟᱠᱚ ᱦᱩᱭᱩᱜᱼᱟ ᱢᱮᱱᱛᱮ ᱦᱚᱸ ᱦᱩᱠᱩᱢ ᱟᱠᱟᱱᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱲ ᱨᱮᱱᱟᱜ ᱞᱮᱠᱷᱟ ᱫᱚ ᱟᱨᱦᱚᱸ ᱟᱹᱰᱤ ᱛᱮᱫ ᱜᱮ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 3614 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 4194 ᱦᱚᱲ, ᱚᱱᱟ ᱚᱠᱛᱚ ᱵᱷᱤᱛᱨᱤ ᱨᱮ 5185 ᱦᱚᱲ ᱠᱚ ᱵᱮᱥ ᱨᱩᱣᱟᱹᱲ ᱟᱠᱟᱱ ᱨᱮᱦᱚᱸ 89 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱫᱤᱥᱚᱢ ᱡᱟᱠᱟᱛ ᱨᱮ ᱱᱤᱛᱚᱜ 40,559 ᱦᱚᱲᱟᱜ ᱫᱚ ᱛᱤᱠᱤᱪᱷᱟ ᱪᱟᱞᱟᱜ ᱠᱟᱱ ᱛᱟᱠᱚᱣᱟ᱾ ᱫᱤᱥᱚᱢ ᱡᱟᱠᱟᱛ ᱨᱮ ᱢᱩᱪᱟᱹᱫ ᱧᱟᱢ ᱠᱷᱚᱵᱚᱨ ᱚᱱᱩᱥᱟᱨ ᱟᱭ ᱩᱢᱟᱹᱱ 180 ᱠᱳᱴᱤ ᱠᱳᱵᱷᱤᱰ ᱴᱤᱠᱟᱹ ᱨᱮᱱᱟᱜ ᱰᱳᱡᱽ ᱮᱢ ᱦᱩᱭ ᱟᱠᱟᱱᱟ᱾ ᱵᱩᱥᱴᱟᱨ ᱰᱳᱡᱽ ᱮᱢ ᱟᱠᱟᱱᱟ 1 ᱠᱳᱴᱤ 99 ᱞᱟᱠᱷ ᱠᱷᱚᱱ ᱦᱚᱸ ᱰᱷᱮᱨ᱾ ᱟᱢ ᱟᱫᱢᱤ ᱯᱟᱨᱴᱤ ᱞᱤᱰᱟᱨ ᱢᱟᱱᱚᱛᱟᱱ ᱵᱷᱚᱜᱽᱣᱚᱱᱛ ᱢᱟᱱ ᱫᱚ ᱫᱟᱨᱟᱭ ᱠᱟᱱ 16 ᱢᱟᱨᱪ ᱢᱟᱹᱦᱤᱛ ᱦᱤᱞᱚᱜ ᱯᱟᱧᱡᱟᱵᱽ ᱯᱚᱱᱚᱛ ᱨᱤᱱᱤᱡ ᱱᱟᱣᱟ ᱢᱩᱠᱷᱭᱚ ᱢᱚᱱᱛᱨᱤ ᱞᱮᱠᱟᱛᱮ ᱠᱤᱨᱤᱭᱟᱹᱭ ᱟᱛᱟᱝᱟ᱾ ᱯᱷᱩᱨᱜᱟᱹᱞ ᱞᱟᱹᱲᱦᱟᱹᱭ ᱨᱤᱱᱤᱡ ᱵᱤᱨ ᱵᱟᱱᱴᱟ ᱵᱷᱚᱜᱚᱛ ᱥᱤᱝ ᱟᱜ ᱡᱟᱱᱟᱢ ᱵᱷᱤᱴᱟᱹ ᱱᱟᱣᱟᱱ ᱥᱚᱦᱚᱨ ᱡᱤᱞᱟᱹ ᱨᱮᱱᱟᱜ ᱠᱷᱚᱴᱠᱚᱨ ᱠᱟᱞᱟᱱ ᱟᱹᱛᱩ ᱨᱮ ᱠᱤᱨᱤᱭᱟᱹ ᱟᱛᱟᱝ ᱨᱮᱱᱟᱜ ᱟᱠᱷᱲᱟ ᱫᱚ ᱥᱟᱯᱲᱟᱣᱚᱜᱼᱟ᱾ ᱢᱟᱱᱚᱛᱟᱱ ᱢᱟᱱ ᱫᱚ ᱦᱚᱞᱟ ᱜᱮ ᱟᱢ ᱟᱫᱢᱤ ᱯᱟᱨᱴᱤ ᱨᱤᱱᱤᱡ ᱢᱩᱠᱷᱤᱭᱟᱹ ᱟᱨ ᱫᱤᱞᱞᱤ ᱨᱤᱱᱤᱡ ᱢᱩᱠᱷᱭᱚ ᱢᱚᱱᱛᱨᱤ ᱢᱟᱱᱚᱛᱟᱱ ᱚᱨᱚᱵᱤᱱᱫᱚ ᱠᱮᱡᱨᱤᱣᱟᱞ ᱥᱟᱞᱟᱜ ᱮ ᱧᱟᱯᱟᱢ ᱞᱮᱱᱟ᱾ ᱚᱢᱨᱤᱛ ᱠᱩᱭᱤᱡᱽ ᱫᱚ ᱱᱮᱛᱟᱨ ᱠᱷᱚᱱ ᱦᱟᱯᱛᱟ ᱨᱮ ᱵᱟᱨ ᱫᱤᱱ ᱦᱩᱭᱩᱜᱼᱟ᱾ ᱥᱟᱹᱜᱩᱱ ᱢᱟᱦᱟ ᱢᱮᱱᱮᱠ ᱵᱩᱫᱷᱵᱟᱨ ᱟᱨ ᱧᱩᱦᱩᱢ ᱢᱟᱦᱟ ᱢᱮᱱᱮᱠ ᱥᱚᱱᱤᱵᱟᱨ ᱥᱤᱸᱜᱟᱹᱲ ᱵᱮᱲᱟ ᱨᱮᱱᱟᱜ ᱥᱛᱷᱟᱱᱤᱭᱚ ᱥᱚᱝᱵᱟᱫ ᱨᱮ ᱠᱩᱠᱞᱤ ᱫᱚ ᱛᱟᱦᱮᱱᱟ᱾ ᱥᱟᱹᱨᱫᱤ ᱢᱟᱦᱟ ᱢᱮᱱᱮᱠ ᱜᱩᱨᱩᱵᱟᱨ ᱟᱨ ᱥᱤᱸᱜᱮ ᱢᱟᱦᱟ ᱢᱮᱱᱮᱠ ᱨᱳᱵᱵᱟᱨ ᱦᱤᱞᱚᱜ ᱥᱤᱸᱜᱟᱹᱲ ᱵᱮᱲᱟ ᱨᱮᱱᱟᱜ ᱥᱛᱷᱟᱱᱤᱭᱚ ᱥᱚᱝᱵᱟᱫ ᱨᱮᱜᱮ ᱠᱩᱠᱞᱤ ᱨᱮᱱᱟᱜ ᱛᱮᱞᱟ ᱥᱟᱶᱛᱮ ᱠᱩᱭᱤᱡᱽ ᱨᱮᱠᱚ ᱡᱤᱛᱠᱟᱹᱨ ᱟᱠᱟᱱ ᱠᱚᱣᱟᱜ ᱧᱩᱛᱩᱢ ᱦᱚᱸ ᱩᱪᱷᱟᱹᱱᱚᱜᱼᱟ᱾ ᱵᱮᱝᱜᱟᱞᱩᱨᱩ ᱨᱮ ᱮᱦᱚᱵ ᱟᱠᱟᱱ ᱥᱤᱧ ᱧᱤᱫᱟᱹ ᱨᱮᱱᱟᱜ ᱜᱳᱞᱟᱯᱤ ᱵᱚᱞ ᱟᱛᱮ ᱢᱚᱬᱮ ᱢᱟᱦᱟ ᱨᱤᱡ ᱫᱮᱥ ᱫᱤᱥᱚᱢ ᱴᱮᱥᱴ ᱠᱨᱤᱠᱮᱴ ᱨᱮ ᱵᱷᱟᱨᱚᱛ ᱫᱚ ᱴᱚᱥ ᱨᱮ ᱡᱤᱛᱠᱟᱹᱨ ᱠᱟᱛᱮ ᱠᱚ ᱵᱮᱴ ᱮᱜᱼᱟ᱾ ᱢᱩᱪᱟᱹᱫ ᱧᱟᱢ ᱠᱷᱚᱵᱚᱨ ᱞᱮᱠᱟᱛᱮ ᱵᱷᱟᱨᱚᱛ ᱫᱚ 6 ᱣᱤᱠᱮᱴ ᱯᱩᱪᱩᱡ 170 ᱠᱚ ᱨᱟᱱ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱵᱷᱟᱨᱚᱛ ᱟᱨ ᱤᱝᱞᱮᱱᱰ ᱫᱤᱥᱚᱢ ᱢᱩᱫᱽ ᱨᱮᱱᱟᱜ, ᱤᱠᱟᱹᱧ ᱛᱟᱵᱚᱱ ᱯᱮ, ᱞᱟᱹᱭ ᱛᱚᱨᱟ ᱜᱟᱱᱚᱜᱼᱟ ᱡᱮ ᱵᱷᱟᱨᱚᱛ ᱟᱨ ᱥᱨᱤᱞᱚᱝᱠᱟ ᱫᱤᱥᱚᱢ ᱢᱩᱫᱽ ᱨᱮᱱᱟᱜ ᱵᱟᱨᱭᱟ ᱠᱷᱮᱞᱳᱰ ᱢᱩᱫᱽ ᱨᱮ ᱵᱷᱟᱨᱚᱛ ᱫᱚ ᱯᱩᱭᱞᱩ ᱴᱮᱥᱴ ᱨᱮᱠᱚ ᱡᱤᱛᱠᱟᱹᱨ ᱟᱠᱟᱱᱟ᱾ ᱵᱟᱝᱞᱟ ᱨᱤᱱᱤᱡ ᱛᱤᱨᱞᱟᱹ ᱠᱨᱤᱠᱮᱴᱟᱨ ᱡᱷᱩᱞᱚᱱ ᱜᱳᱥᱟᱢᱤ ᱫᱚ ᱛᱤᱨᱞᱟᱹ ᱠᱚᱣᱟᱜ ICC ᱡᱮᱜᱮᱛ ᱠᱟᱯ ᱠᱨᱤᱠᱮᱴ ᱨᱮ ᱡᱷᱚᱛᱚ ᱠᱷᱚᱱ ᱰᱷᱮᱨ ᱣᱤᱠᱮᱴ ᱦᱟᱢᱮᱴ ᱠᱟᱛᱮ ᱨᱮᱠᱚᱨᱰ ᱟᱠᱟᱫᱼᱟ᱾ ᱛᱮᱦᱮᱧ ᱦᱮᱢᱤᱞᱴᱚᱱ ᱨᱮ ᱳᱭᱮᱥᱴ ᱤᱱᱰᱤᱡᱽ ᱥᱟᱞᱟᱜ ᱠᱷᱮᱞᱳᱰ ᱨᱮ 36 ᱟᱱᱟᱜ ᱳᱵᱷᱟᱨ ᱨᱮ ᱡᱷᱩᱞᱚᱱ ᱜᱳᱥᱟᱢᱤ ᱫᱚ ᱟᱱᱤᱥᱟ ᱢᱚᱦᱚᱢᱢᱚᱫᱟᱜ ᱣᱤᱠᱮᱴ ᱦᱟᱢᱮᱴ ᱥᱟᱶᱛᱮ ᱜᱮ ᱱᱤᱡᱮᱨᱟᱜ ᱢᱚᱬᱮ ᱟᱱᱟᱜ ᱡᱮᱜᱮᱛ ᱠᱟᱯ ᱨᱮ 31 ᱟᱱᱟᱜ ᱢᱮᱪ ᱨᱮ 40 ᱜᱚᱴᱟᱝ ᱣᱤᱠᱮᱴ ᱦᱟᱢᱮᱴ ᱠᱟᱛᱮ ᱱᱟᱜᱟᱢ ᱮ ᱛᱮᱭᱟᱨ ᱠᱮᱫᱼᱟ᱾ ᱞᱟᱹᱭ ᱛᱚᱨᱟ ᱜᱟᱱᱚᱜᱼᱟ ᱡᱮ ᱡᱷᱩᱞᱚᱱ ᱫᱚ ᱚᱥᱴᱨᱮᱞᱤᱭᱟ ᱫᱤᱥᱚᱢ ᱨᱤᱱᱤᱡ ᱛᱤᱨᱞᱟᱹ ᱠᱨᱤᱠᱮᱴᱟᱨ ᱞᱤᱱ ᱯᱷᱩᱞᱥᱴᱚᱱᱟᱜ 39 ᱜᱚᱴᱟᱝ ᱣᱤᱠᱮᱴ ᱦᱟᱢᱮᱴ ᱨᱮᱱᱟᱜ ᱨᱮᱠᱚᱨᱰ ᱮ ᱨᱟᱹᱯᱩᱫ ᱠᱮᱫ ᱛᱟᱭᱟ᱾ ᱛᱤᱨᱞᱟᱹ ᱠᱚᱣᱟᱜ ᱡᱮᱜᱮᱛ ᱠᱟᱯ ᱠᱨᱤᱠᱮᱴ ᱨᱮ ᱛᱮᱦᱮᱧ ᱵᱷᱟᱨᱚᱛ ᱫᱚ ᱳᱭᱮᱥᱴ ᱤᱱᱰᱤᱡᱽ ᱵᱤᱨᱩᱫᱽ ᱨᱮ 155 ᱨᱟᱱ ᱛᱮᱠᱚ ᱡᱤᱛᱠᱟᱹᱨ ᱟᱠᱟᱱᱟ᱾ ᱵᱷᱟᱨᱚᱛ ᱫᱚ 8 ᱣᱤᱠᱮᱴ ᱯᱩᱪᱩᱡ 317 ᱠᱚ ᱨᱟᱱ ᱞᱮᱫ ᱛᱟᱦᱮᱸᱫ᱾ ᱵᱷᱟᱨᱚᱛ ᱯᱟᱦᱴᱟ ᱨᱮ ᱥᱨᱤᱛᱤᱭᱟᱜ 123 ᱨᱟᱱ ᱟᱨ ᱦᱚᱨᱢᱚᱱᱯᱨᱤᱛ ᱟᱜ 109 ᱨᱟᱱ ᱫᱚ ᱧᱩᱢ ᱞᱮᱠᱟᱱᱟᱜ ᱠᱟᱱᱟ᱾ ᱡᱚᱵᱟᱵ ᱨᱮ ᱳᱭᱮᱥᱴ ᱤᱱᱰᱤᱡᱽ ᱫᱚ 40 ᱳᱵᱷᱟᱨ ᱯᱮᱭᱟ ᱵᱚᱞ ᱛᱮ ᱡᱷᱚᱛᱚᱢ ᱣᱤᱠᱮᱴ ᱯᱩᱪᱩᱡ ᱢᱚᱴᱷᱮ 162 ᱠᱚ ᱨᱟᱱ ᱞᱮᱫᱼᱟ᱾ ᱵᱷᱟᱨᱚᱛ ᱯᱟᱦᱴᱟ ᱨᱮ ᱥᱱᱮᱦᱚ ᱨᱟᱱᱟ ᱯᱮᱭᱟ, ᱢᱮᱜᱷᱱᱟ ᱥᱤᱝ ᱵᱟᱨᱭᱟ ᱟᱨ ᱡᱷᱩᱞᱚᱱ ᱜᱳᱥᱟᱢᱤ, ᱨᱟᱡᱮᱥᱣᱚᱨᱤ ᱜᱟᱭᱠᱣᱟᱲ ᱟᱨ ᱯᱩᱡᱟ ᱛᱟᱠᱚ ᱫᱚ ᱢᱤᱫᱴᱟᱝ ᱠᱟᱛᱮ ᱣᱤᱠᱮᱴ ᱠᱚ ᱦᱟᱢᱮᱴ ᱠᱮᱫᱼᱟ᱾ ᱥᱨᱤᱛᱤ ᱫᱚ ᱥᱚᱨᱮᱥ ᱠᱷᱮᱞᱳᱰᱤᱭᱟᱹ ᱞᱮᱠᱟᱛᱮ ᱠᱚ ᱵᱟᱪᱷᱟᱣ ᱠᱮᱫᱮᱭᱟ᱾ ᱫᱟᱨᱟᱭ ᱠᱟᱱ ᱥᱟᱹᱜᱩᱱ ᱢᱟᱦᱟ ᱦᱤᱞᱚᱜ ᱵᱷᱟᱨᱚᱛ ᱫᱚ ᱤᱝᱞᱮᱱᱰ ᱵᱤᱨᱩᱫᱽ ᱨᱮᱠᱚ ᱥᱟᱢᱟᱝ ᱫᱟᱯᱨᱟᱢᱚᱜᱼᱟ᱾ ISL football ᱠᱷᱮᱞᱳᱰ ᱦᱮᱯᱨᱟᱣ ᱨᱮᱱᱟᱜ ᱯᱩᱭᱞᱩ ᱥᱮᱢᱤᱯᱷᱟᱭᱱᱟᱞ ᱨᱮ ᱛᱮᱦᱮᱧ ATK Mohun ᱵᱟᱜᱟᱱ ᱟᱨ ᱦᱟᱭᱫᱨᱟᱵᱟᱫᱽ FC ᱫᱚᱞ ᱠᱤᱱ ᱥᱟᱢᱟᱝ ᱫᱟᱯᱨᱟᱢᱚᱜᱼᱟ᱾ ᱜᱳᱣᱟ ᱨᱮᱱᱟᱜ ᱵᱟᱢᱵᱳᱞᱤᱭᱟᱢ ᱨᱮ ᱢᱮᱱᱟᱜ GMC athlete stadium ᱨᱮ ᱠᱷᱮᱞᱚᱰ ᱫᱚ ᱥᱤᱸᱜᱟᱹᱲ 7:30 ᱵᱟᱡᱟᱜ ᱚᱠᱛᱮ ᱮᱛᱚᱦᱚᱵᱚᱜᱼᱟ᱾ ᱦᱚᱞᱟᱱᱚᱜ ᱯᱷᱚᱛᱚᱨᱫᱟ ᱨᱮᱱᱟᱜ ᱯᱚᱱᱰᱤᱛ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮ ᱦᱩᱭᱮᱱ ᱮᱴᱟᱜ ᱥᱮᱢᱤᱯᱷᱟᱭᱱᱟᱞ ᱨᱮ ᱠᱮᱨᱟᱞᱟ ᱵᱞᱟᱥᱴᱟᱨ ᱫᱚ 1-0 ᱜᱳᱞ ᱛᱮ ᱡᱟᱢᱥᱮᱫᱽᱯᱩᱨ FC ᱵᱤᱨᱩᱫᱽ ᱨᱮᱠᱚ ᱡᱤᱛᱠᱟᱹᱨ ᱟᱠᱟᱱᱟ᱾ ᱡᱟᱨᱢᱟᱱ ᱳᱯᱮᱱ ᱵᱮᱰᱢᱤᱱᱴᱚᱱ ᱠᱷᱮᱞᱚᱰ ᱦᱮᱯᱨᱟᱣ ᱨᱮ ᱵᱷᱟᱨᱚᱛ ᱨᱤᱱᱤᱡ ᱞᱚᱠᱠᱷᱚ ᱥᱮᱱ ᱫᱚ ᱥᱮᱢᱤᱯᱷᱟᱭᱱᱟᱞ ᱨᱮᱭ ᱨᱟᱠᱟᱵ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱨᱩᱯᱟᱹᱞᱤ ᱟᱡᱟᱫᱤ ᱠᱟ ᱚᱢᱨᱤᱛ ᱢᱚᱦᱳᱛᱥᱚᱵ᱾ ᱱᱤᱭᱟᱹ ᱦᱤᱸᱥ ᱨᱮ ᱛᱮᱦᱮᱧ ᱫᱚ ᱟᱸᱡᱚᱢ ᱯᱮ ᱯᱷᱩᱨᱜᱟᱹᱞ ᱛᱟᱭᱱᱚᱢ ᱵᱷᱟᱨᱚᱛ ᱫᱤᱥᱚᱢ ᱨᱮᱱᱟᱜ ᱞᱟᱦᱟᱱᱛᱤ᱾ ᱥᱟᱞ ᱫᱚ 1977 ᱠᱷᱚᱱ 1984᱾ ᱚᱞ ᱟᱠᱟᱫᱟᱭ ᱯᱨᱚᱯᱷᱮᱥᱚᱨ ᱥᱨᱤᱯᱚᱛᱤ ᱴᱩᱰᱩ, ᱠᱟᱛᱷᱟ ᱟᱹᱲᱛᱤ ᱞᱤᱯᱤ ᱵᱟᱥᱠᱮ, ᱥᱩᱛᱞᱟᱞ ᱥᱚᱨᱮᱱ, ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱽᱨᱚᱢ᱾ 25ᱥᱮ ᱡᱩᱱ 1975 ᱵᱷᱟᱨᱚᱛ ᱨᱮ ᱡᱟᱹᱛᱤᱭᱟᱹᱨᱤ ᱜᱟᱹᱨᱥᱟᱹᱨ ᱦᱟᱞᱚᱛ ᱢᱮᱱᱮᱛ ᱱᱮᱥᱚᱱᱟᱞ ᱤᱢᱟᱨᱡᱮᱱᱥᱤ ᱡᱟᱹᱨᱤᱭᱮᱱᱟ᱾ ᱵᱷᱟᱨᱚᱛ ᱨᱮᱱ ᱢᱚᱬᱮ ᱟᱹᱱᱤᱡ ᱢᱟᱨᱟᱝ ᱢᱚᱱᱛᱨᱤ ᱢᱟᱱᱚᱛᱤᱭᱟᱹ ᱤᱱᱫᱤᱨᱟ ᱜᱟᱱᱫᱷᱤ ᱫᱚ ᱛᱤᱨᱞᱟᱹ ᱠᱚ ᱢᱩᱫᱽᱨᱮᱱ ᱯᱳᱭᱞᱳ ᱢᱟᱨᱟᱝ ᱢᱚᱱᱛᱨᱤ ᱠᱟᱱᱟᱭ᱾ ᱩᱱᱤ ᱫᱚ 24 ᱡᱟᱱᱩᱣᱟᱨᱤ 1966 ᱠᱷᱚᱱ 24 ᱢᱟᱨᱪ 1977 ᱦᱟᱹᱵᱤᱡ ᱯᱳᱭᱞᱳ ᱫᱷᱟᱣ ᱵᱷᱟᱨᱚᱛ ᱨᱮᱭᱟᱜ ᱢᱟᱨᱟᱝ ᱢᱚᱱᱛᱨᱤ ᱦᱩᱫᱟᱹ ᱨᱮᱭ ᱫᱩᱲᱩᱵ ᱞᱮᱱᱟ᱾ ᱩᱱᱤ ᱫᱚ ᱢᱤᱫ ᱞᱮᱛᱟᱲ 11 ᱥᱮᱨᱢᱟ 59 ᱢᱟᱦᱟ ᱚᱱᱟ ᱢᱟᱹᱪᱤ ᱨᱮ ᱫᱩᱲᱩᱵ ᱮ ᱛᱟᱦᱮᱸ ᱠᱟᱱᱟ᱾ ᱢᱟᱨᱟᱝ ᱢᱚᱱᱛᱨᱤ ᱦᱩᱫᱟᱹ ᱨᱮ ᱫᱩᱲᱩᱵ ᱛᱟᱭᱱᱚᱢ ᱜᱮ ᱵᱷᱟᱨᱚᱛ ᱫᱤᱥᱚᱢ ᱞᱟᱦᱟᱱᱛᱤ ᱰᱟᱦᱟᱨ ᱛᱮ ᱰᱟᱨᱦᱟᱣ ᱞᱟᱹᱜᱤᱫ ᱫᱤᱥᱚᱢ ᱨᱮᱱᱟᱜ ᱟᱹᱭᱤᱱ ᱠᱟᱹᱱᱩᱱ ᱨᱮ ᱟᱭᱢᱟ ᱵᱚᱱᱚᱫᱚᱞ ᱮ ᱟᱹᱜᱩ ᱠᱮᱫᱟ ᱟᱨ ᱚᱱᱟ ᱥᱟᱶᱛᱮ ᱱᱟᱣᱟ ᱱᱟᱣᱟ ᱯᱟᱱᱛᱷᱟ ᱦᱚᱸᱭ ᱦᱟᱛᱟᱣ ᱠᱮᱫᱟ᱾ ᱥᱟᱱᱛᱟᱲᱤ ᱥᱟᱶᱦᱮᱫ ᱨᱮᱦᱚᱸ ᱡᱟᱹᱛᱤᱭᱟᱹᱨᱤ ᱜᱟᱹᱨᱥᱟᱹᱨ ᱢᱮᱱᱮᱠ ᱱᱮᱥᱚᱱᱟᱞ ᱤᱢᱟᱨᱡᱮᱱᱥᱤ ᱦᱟᱞᱚᱛ ᱨᱮᱭᱟᱜ ᱚᱨᱥᱚᱝ ᱟᱹᱰᱤ ᱜᱟᱹᱦᱤᱨ ᱛᱮ ᱯᱟᱲᱟᱣ ᱞᱮᱱᱟ᱾ 1975 ᱠᱷᱚᱱ 1977 ᱦᱟᱹᱵᱤᱡ ᱡᱟᱦᱟᱱ ᱥᱟᱱᱛᱟᱲᱤ ᱯᱩᱛᱷᱤ ᱯᱟᱛᱷᱟᱢ ᱩᱪᱷᱟᱹᱱ ᱨᱮ ᱟᱹᱰᱤ ᱜᱮ ᱴᱮᱠᱡᱷᱚᱠ ᱥᱮᱴᱮᱨ ᱞᱮᱱ ᱛᱟᱦᱮᱸ ᱠᱟᱱᱟ᱾ ᱮᱠᱮᱱ ᱥᱚᱨᱠᱟᱨᱤ ᱠᱟᱜᱚᱡᱽ ᱠᱚᱜᱮ ᱵᱤᱱ ᱮᱴᱠᱮᱴᱚᱬᱮ ᱛᱮ ᱩᱪᱷᱟᱹᱱᱚᱜ ᱠᱟᱱ ᱛᱟᱦᱮᱸ ᱠᱟᱱᱟ᱾ ᱦᱚᱲ ᱥᱚᱢᱵᱟᱫ, ᱯᱚᱪᱷᱤᱢ ᱵᱟᱝᱞᱟ ᱞᱮᱠᱟᱱ ᱥᱚᱨᱠᱟᱨᱤ ᱯᱟᱛᱷᱟᱢ ᱩᱪᱷᱟᱹᱱ ᱨᱮ ᱡᱟᱦᱟᱱ ᱟᱱᱟᱴ ᱫᱚ ᱵᱟᱝ ᱦᱩᱭ ᱟᱠᱟᱱᱟ᱾ ᱢᱮᱱᱠᱷᱟᱱ ᱥᱚᱨᱠᱟᱨ ᱵᱤᱨᱩᱫᱽ ᱨᱮ ᱯᱨᱚᱛᱤᱵᱟᱫᱤ ᱚᱞ ᱠᱚᱫᱚ ᱚᱱᱟ ᱚᱠᱛᱚ ᱨᱮ ᱵᱟᱝ ᱩᱪᱷᱟᱹᱱᱚᱜ ᱠᱟᱱ ᱛᱟᱦᱮᱸ ᱠᱟᱱᱟ᱾ ᱥᱩᱥᱟᱹᱨ ᱰᱟᱦᱟᱨ, ᱛᱮᱛᱨᱮ, ᱮᱵᱷᱮᱱ ᱞᱮᱠᱟᱱ ᱢᱤᱫ ᱵᱟᱨ ᱯᱟᱛᱷᱟᱢ ᱠᱚᱫᱚ ᱥᱮᱱᱥᱟᱨ ᱛᱟᱭᱱᱚᱢ ᱩᱪᱷᱟᱹᱱ ᱞᱮᱱ ᱛᱟᱦᱮᱸ ᱠᱟᱱᱟ᱾ ᱚᱱᱟ ᱥᱟᱶᱛᱮ ᱰᱚᱠᱴᱚᱨ ᱫᱷᱤᱨᱮᱱᱫᱨᱚᱱᱟᱛᱷ ᱵᱟᱥᱠᱮ ᱚᱞᱟᱜ ᱥᱟᱶᱛᱟᱞ ᱜᱚᱱᱚ ᱥᱚᱝᱜᱨᱟᱢᱮᱨ ᱤᱛᱤᱦᱟᱥ ᱞᱮᱠᱟᱱ ᱢᱤᱫ ᱵᱟᱨ ᱯᱩᱛᱷᱤ ᱠᱚ ᱥᱮᱱᱥᱟᱨ ᱚᱪᱚ ᱛᱟᱭᱚᱢ ᱩᱪᱷᱟᱹᱱ ᱞᱮᱱᱟ᱾ ᱟᱨ ᱯᱩᱛᱷᱤ ᱯᱟᱛᱷᱟᱢ ᱥᱮᱱᱥᱟᱨ ᱦᱚᱪᱚ ᱨᱮᱦᱚᱸ ᱟᱭᱢᱟ ᱞᱮᱠᱟᱱ ᱡᱟᱸᱜᱮ ᱫᱟᱨᱟᱢ ᱠᱚ ᱧᱟᱢᱚᱜ ᱠᱟᱱ ᱛᱟᱦᱮᱸ ᱠᱟᱱᱟ᱾ ᱡᱟᱹᱛᱤᱭᱟᱹᱨᱤ ᱜᱟᱹᱨᱥᱟᱹᱨ ᱦᱟᱞᱚᱛ ᱢᱮᱱᱮᱠ ᱱᱮᱥᱚᱱᱟᱞ ᱤᱢᱟᱨᱡᱮᱱᱥᱤ ᱚᱠᱛᱮ ᱨᱮ ᱛᱟᱞᱢᱟ ᱥᱚᱨᱠᱟᱨ ᱦᱚᱛᱮᱛᱮ ᱟᱭᱢᱟᱜᱟᱱ ᱩᱛᱱᱟᱹᱣ ᱟᱱᱟᱜ ᱯᱟᱱᱛᱷᱟ ᱦᱟᱛᱟᱣ ᱞᱮᱱ ᱛᱟᱦᱮᱸ ᱠᱟᱱᱟ᱾ ᱠᱚᱞᱠᱟᱨᱠᱷᱟᱱᱟ ᱠᱚᱦᱚᱸ ᱟᱭᱢᱟᱜᱟᱱ ᱮᱦᱚᱵ ᱞᱮᱱᱟ᱾ ᱢᱮᱱᱠᱷᱟᱱ ᱥᱚᱨᱠᱟᱨᱟᱜ ᱱᱚᱣᱟ ᱠᱚᱲᱟᱠᱩᱲᱤ ᱠᱷᱟᱹᱛᱤᱨ ᱛᱮᱜᱮ 1977 ᱥᱟᱹᱦᱤᱛ ᱨᱮᱭᱟᱜ ᱞᱳᱠᱥᱚᱵᱷᱟ ᱵᱟᱪᱷᱱᱟᱣ ᱨᱮ ᱠᱚᱝᱜᱨᱮᱥ ᱫᱚ ᱦᱟᱨᱟᱣ ᱮᱱᱟᱭ᱾ 1977 ᱥᱟᱹᱦᱤᱛ ᱛᱟᱭᱱᱚᱢ ᱠᱷᱚᱱ ᱜᱮ ᱵᱷᱟᱨᱚᱛ ᱨᱮᱭᱟᱜ ᱟᱭᱢᱟ ᱯᱚᱱᱚᱛ ᱨᱮ ᱚᱠᱚᱝᱜᱨᱮᱥᱤ ᱫᱚᱞ ᱠᱷᱚᱢᱚᱛᱟ ᱨᱮᱠᱚ ᱦᱮᱡ ᱮᱱᱟ᱾ ᱯᱚᱪᱷᱤᱢ ᱵᱟᱝᱞᱟ ᱨᱮᱫᱚ ᱵᱟᱢᱯᱷᱨᱚᱱᱴ ᱥᱚᱨᱠᱟᱨ ᱛᱮᱭᱟᱨ ᱮᱱᱟ᱾ ᱚᱱᱟ ᱥᱟᱶ ᱥᱟᱶᱛᱮ ᱵᱷᱟᱨᱚᱛ ᱨᱮᱭᱟᱜ ᱥᱟᱥᱚᱱ ᱵᱮᱵᱚᱥᱛᱷᱟ ᱨᱮ ᱟᱭᱢᱟ ᱵᱚᱱᱚᱫᱚᱞ ᱟᱹᱜᱩ ᱦᱩᱭ ᱮᱱᱟ᱾ ᱯᱚᱪᱷᱤᱢ ᱵᱟᱝᱞᱟ ᱨᱮ ᱵᱷᱩᱢᱤ ᱥᱚᱝᱥᱠᱟᱨ ᱦᱩᱭ ᱮᱱᱟ ᱟᱨ ᱵᱚᱨᱜᱟᱫᱟᱨ ᱢᱮᱱᱮᱠ ᱵᱷᱟᱜᱽ ᱪᱟᱹᱥᱤ ᱠᱚ ᱦᱟᱥᱟ ᱡᱟᱭᱜᱟ ᱨᱮᱭᱟᱜ ᱟᱹᱭᱫᱟᱹᱨᱤ ᱠᱚ ᱧᱟᱢ ᱠᱮᱫᱟ᱾ ᱩᱱᱠᱩ ᱯᱟᱴᱴᱟ ᱮᱢ ᱦᱩᱭ ᱮᱱᱟ᱾ ᱠᱚᱞᱠᱟᱨᱠᱷᱟᱱᱟ ᱟᱨ ᱡᱚᱞᱟ ᱵᱟᱸᱫᱷ ᱛᱮᱭᱟᱨ ᱞᱮᱱ ᱦᱚᱛᱮᱛᱮ ᱥᱟᱸᱜᱮ ᱥᱟᱱᱛᱟᱲ, ᱡᱟᱦᱟᱸᱭ ᱠᱚᱫᱚ ᱱᱟᱢᱟᱞ ᱫᱤᱥᱚᱢ ᱨᱮᱠᱚ ᱜᱤᱨᱟᱹᱵᱟᱹᱥᱤ ᱞᱮᱱᱟ, ᱩᱱᱠᱩ ᱦᱚᱸ ᱟᱭᱢᱟ ᱠᱚᱜᱮ ᱦᱟᱥᱟ ᱡᱟᱭᱜᱟ ᱠᱚᱠᱚ ᱧᱟᱢ ᱠᱮᱫᱟ᱾ ᱚᱯᱟᱨᱮᱥᱚᱱ ᱵᱚᱨᱜᱟ ᱧᱩᱛᱩᱢ ᱛᱮ ᱯᱚᱪᱷᱤᱢ ᱵᱟᱝᱞᱟ ᱨᱮ ᱦᱩᱭ ᱞᱮᱱ ᱦᱟᱥᱟ ᱡᱟᱭᱜᱟ ᱨᱮᱭᱟᱜ ᱦᱟᱹᱴᱤᱧ ᱦᱟᱯᱟᱴᱤᱧ ᱨᱮ ᱨᱮᱸᱜᱮᱡ ᱱᱟᱪᱟᱨ ᱵᱷᱟᱜᱽ ᱪᱟᱹᱥᱤ ᱠᱚᱣᱟᱜ ᱟᱹᱰᱤ ᱜᱮ ᱞᱟᱵᱷ ᱦᱩᱭ ᱞᱮᱱ ᱛᱟᱦᱮᱸ ᱠᱟᱱᱟ᱾ ᱚᱞ ᱤᱱᱰᱤᱭᱟ ᱨᱮᱰᱤᱭᱳ ᱥᱮᱱᱴᱟᱨ ᱠᱳᱞᱠᱟᱛᱟ ᱠᱷᱚᱱ 1975 ᱥᱟᱹᱦᱤᱛ ᱠᱷᱚᱱ ᱜᱮ 30 ᱢᱤᱱᱤᱴ ᱨᱮᱭᱟᱜ ᱥᱟᱱᱛᱟᱲᱤ ᱟᱠᱷᱲᱟ ᱩᱪᱷᱟᱹᱱ ᱮᱦᱚᱵ ᱞᱮᱱ ᱛᱟᱦᱮᱸ ᱠᱟᱱᱟ ᱟᱨ 1979 ᱥᱟᱹᱦᱤᱛ ᱨᱮ ᱯᱚᱪᱷᱤᱢ ᱵᱟᱝᱞᱟ ᱨᱮᱱ ᱵᱟᱢᱯᱷᱨᱚᱱᱴ ᱥᱚᱨᱠᱟᱨ ᱫᱚ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱟᱠᱷᱚᱨ ᱫᱚ ᱥᱚᱨᱮᱥ ᱜᱮᱭᱟ ᱢᱮᱱᱛᱮ ᱟᱸᱜᱚᱪ ᱮ ᱮᱢ ᱠᱮᱫᱟ᱾ ᱚᱱᱟ ᱛᱟᱭᱚᱢ ᱮᱛᱚᱦᱚᱵ ᱵᱤᱨᱫᱟᱹᱜᱟᱲ ᱠᱚᱨᱮ ᱥᱟᱱᱛᱟᱲᱤ ᱛᱮ ᱚᱞᱚᱜ ᱯᱟᱲᱦᱟᱣ ᱮᱦᱚᱵ ᱞᱟᱹᱜᱤᱫ ᱠᱞᱟᱥ 1 ᱟᱨ 2 ᱞᱟᱹᱜᱤᱫ ᱥᱟᱜᱮᱱ ᱥᱟᱠᱟᱢ ᱧᱩᱛᱩᱢ ᱛᱮ 1981 ᱥᱟᱹᱦᱤᱛ ᱨᱮ ᱥᱟᱱᱛᱟᱲᱤ ᱚᱞᱪᱤᱠᱤ ᱛᱮ ᱯᱩᱛᱷᱤ ᱦᱚᱸ ᱩᱪᱷᱟᱹᱱ ᱞᱮᱱ ᱛᱟᱦᱮᱸ ᱠᱟᱱᱟ᱾ ᱵᱟᱸᱠᱩᱲᱟ ᱡᱮᱞᱟ ᱨᱮᱭᱟᱜ ᱪᱷᱟᱛᱱᱟ ᱥᱩᱨ ᱠᱚᱞᱟᱭᱵᱮᱲᱤᱭᱟ ᱟᱛᱳ ᱨᱮ 42 ᱢᱟᱦᱟ ᱨᱮᱭᱟᱜ ᱟᱨ ᱵᱤᱨᱵᱷᱩᱢ ᱨᱮᱭᱟᱜ ᱥᱤᱣᱲᱤ ᱨᱮ 15 ᱢᱟᱦᱟ ᱨᱮᱭᱟᱜ ᱴᱤᱪᱟᱨᱥ ᱴᱨᱮᱱᱤᱝ ᱯᱨᱳᱜᱨᱟᱢ ᱦᱚᱸ ᱥᱟᱹᱦᱤ ᱡᱩᱦᱤ ᱦᱩᱭ ᱞᱮᱱ ᱛᱟᱦᱮᱸ ᱠᱟᱱᱟ 1985 ᱥᱟᱹᱦᱤᱛ ᱨᱮ᱾ ᱱᱚᱣᱟ ᱢᱟᱪᱮᱛ ᱛᱟᱹᱞᱤᱢ ᱟᱠᱷᱲᱟ ᱨᱮ 600 ᱞᱮᱠᱟ ᱢᱟᱪᱮᱛ ᱛᱟᱹᱞᱤᱢ ᱮᱢ ᱦᱩᱭ ᱞᱮᱱᱟ᱾ ᱢᱮᱱᱠᱷᱟᱱ ᱠᱤᱪᱷᱩ ᱜᱟᱱ ᱟᱱᱟᱴ ᱠᱷᱟᱹᱛᱤᱨ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱫᱚ ᱚᱱᱟ ᱚᱠᱛᱚ ᱨᱮ ᱮᱛᱚᱦᱚᱵ ᱵᱟᱝ ᱜᱟᱱ ᱞᱮᱱ ᱛᱟᱦᱮᱸ ᱠᱟᱱᱟ᱾ 21ᱥᱮ ᱢᱟᱨᱪ 1977 ᱨᱮ ᱡᱟᱹᱛᱤᱭᱟᱹᱨᱤ ᱜᱟᱹᱨᱥᱟᱹᱨ ᱦᱟᱞᱚᱛ ᱢᱮᱱᱮᱠ ᱱᱮᱥᱚᱱᱟᱞ ᱤᱢᱟᱨᱡᱮᱱᱥᱤ ᱢᱩᱪᱟᱹᱫ ᱮᱱᱟ᱾ ᱚᱱᱟ ᱛᱟᱭᱚᱢ ᱜᱮ ᱞᱳᱠᱥᱚᱵᱷᱟ ᱵᱷᱳᱴ ᱦᱩᱭ ᱮᱱᱟ ᱟᱨ ᱚᱱᱟ ᱵᱷᱳᱴ ᱨᱮ ᱠᱚᱝᱜᱨᱮᱥ ᱯᱟᱨᱴᱤ ᱦᱟᱨᱟᱣ ᱮᱱᱟᱭ᱾ ᱡᱚᱱᱛᱟ ᱯᱟᱨᱴᱤ ᱫᱤᱞᱞᱤ ᱨᱮᱭᱟᱜ ᱠᱷᱚᱢᱚᱛᱟ ᱨᱮ ᱦᱮᱡ ᱮᱱᱟᱭ᱾ 24 ᱢᱟᱨᱪ 1977 ᱨᱮ ᱢᱳᱨᱟᱨᱡᱤ ᱫᱮᱥᱟᱭ ᱵᱷᱟᱨᱚᱛ ᱨᱮᱱ ᱢᱟᱨᱟᱝ ᱢᱚᱱᱛᱨᱤ ᱦᱩᱭ ᱮᱱᱟ᱾ ᱩᱱᱤ ᱫᱚ 28 ᱡᱩᱞᱟᱭ 1979 ᱦᱟᱹᱵᱤᱡ ᱞᱟᱹᱜᱟᱹᱲ 2 ᱥᱮᱨᱢᱟ 126 ᱢᱟᱦᱟ ᱢᱟᱨᱟᱝ ᱢᱚᱱᱛᱨᱤ ᱦᱩᱫᱟᱹ ᱨᱮ ᱛᱟᱦᱮᱸ ᱠᱟᱱᱟ᱾ 3 ᱚᱠᱴᱳᱵᱚᱨ 1977 ᱵᱷᱟᱨᱚᱛ ᱨᱮᱱ ᱢᱟᱨᱮ ᱢᱟᱨᱟᱝ ᱢᱚᱱᱛᱨᱤ ᱤᱱᱫᱤᱨᱟ ᱜᱟᱱᱫᱷᱤ ᱮᱨᱮᱥᱴ ᱦᱩᱭ ᱮᱱᱟ᱾ ᱩᱱᱤ ᱪᱮᱛᱟᱱ ᱨᱮ ᱟᱭᱢᱟ ᱞᱮᱠᱟᱱ ᱚᱵᱷᱤᱡᱳᱜᱽ ᱟᱹᱜᱩ ᱦᱩᱭ ᱞᱮᱱᱟ᱾ ᱮᱢᱚᱱ ᱪᱮᱫ ᱞᱳᱠᱥᱚᱵᱷᱟ ᱵᱟᱪᱷᱱᱟᱣ ᱨᱮᱭᱟᱜ ᱵᱷᱳᱴ ᱨᱮ ᱥᱚᱨᱠᱟᱨᱤ ᱦᱩᱫᱟᱹ ᱨᱮᱭᱟᱜ ᱵᱟᱹᱲᱤᱡ ᱵᱮᱣᱦᱟᱨ ᱞᱮᱠᱟᱱ ᱞᱟᱹᱞᱤᱥ ᱦᱚᱸ ᱛᱟᱦᱮᱸ ᱠᱟᱱᱟ᱾ ᱩᱱᱤ ᱥᱟᱭᱮᱥᱛᱟ ᱞᱟᱹᱜᱤᱫ ᱛᱮ ᱟᱨᱮ ᱜᱚᱴᱟᱝ ᱠᱚᱢᱤᱥᱚᱱ ᱵᱟᱹᱭᱥᱟᱹᱣ ᱮᱱᱟ᱾ ᱮᱢᱚᱱ ᱪᱮᱫ ᱵᱟᱨᱭᱟ ᱥᱤᱢ ᱵᱮᱞᱮ ᱠᱩᱢᱵᱽᱲᱩ ᱨᱮᱭᱟᱜ ᱢᱟᱢᱞᱟ ᱦᱚᱸ ᱮᱢ ᱦᱩᱭ ᱮᱱᱟ᱾ ᱚᱱᱟ ᱥᱟᱶᱛᱮ ᱡᱚᱱᱛᱟ ᱥᱚᱨᱠᱟᱨ ᱫᱚ ᱢᱟᱱᱣᱟ ᱵᱷᱟᱹᱞᱟᱹᱭ ᱞᱮᱠᱟᱱᱟᱜ ᱟᱭᱢᱟ ᱠᱟᱹᱢᱤ ᱦᱚᱨᱟ ᱦᱟᱛᱟᱣ ᱠᱮᱫᱟᱭ᱾ ᱥᱟᱥᱛᱷᱚ ᱳ ᱯᱚᱨᱤᱵᱟᱨ ᱯᱚᱨᱤᱠᱚᱞᱯᱚᱱᱟ ᱵᱤᱵᱷᱟᱜᱽ ᱫᱚ ᱥᱟᱥᱛᱷᱚ ᱳ ᱯᱚᱨᱤᱵᱟᱨ ᱠᱚᱞᱭᱟᱱ ᱵᱤᱵᱷᱟᱜᱽ ᱧᱩᱛᱩᱢ ᱛᱮ ᱟᱹᱨᱩᱭᱮᱱᱟ᱾ ᱴᱤᱵᱤ, ᱠᱩᱥᱴᱷᱚ, ᱯᱳᱞᱤᱭᱳ, ᱵᱚᱥᱚᱱᱛᱚ ᱞᱮᱠᱟᱱ ᱵᱚᱛᱚᱨᱟᱱ ᱟᱡᱟᱨ ᱠᱚᱨᱮᱱᱟᱜ ᱛᱤᱠᱤᱪᱷᱟ ᱥᱚᱨᱠᱟᱨᱤ ᱦᱟᱥᱯᱟᱛᱟᱞ ᱨᱮ ᱵᱤᱱ ᱯᱩᱭᱥᱟᱹ ᱛᱮ ᱮᱛᱚᱦᱚᱵ ᱦᱩᱭ ᱮᱱᱟ᱾ ᱡᱟᱛᱤᱭᱚ ᱥᱟᱠᱠᱷᱚᱨᱚᱛᱟ ᱢᱤᱥᱚᱱ ᱮᱦᱚᱵ ᱮᱱᱟ᱾ ᱱᱚᱣᱟ ᱨᱮ ᱜᱤᱫᱟᱹᱨ ᱯᱤᱫᱟᱹᱨ ᱠᱷᱚᱱ ᱦᱟᱲᱟᱢ ᱵᱩᱰᱷᱤ ᱦᱟᱹᱵᱤᱡ ᱥᱟᱱᱟᱢ ᱠᱚ ᱡᱟᱛᱮ ᱠᱚ ᱥᱮᱪᱮᱫ ᱫᱟᱲᱮᱭᱟᱜ ᱢᱟ, ᱚᱱᱟᱛᱮ ᱡᱟᱭᱜᱟ ᱡᱟᱭᱜᱟ ᱨᱮ ᱧᱤᱫᱟᱹ ᱥᱠᱩᱞ ᱮᱦᱚᱵ ᱮᱱᱟ᱾ ᱚᱞᱚᱜ ᱯᱟᱲᱦᱟᱣ ᱨᱮ ᱴᱤᱭᱩᱥᱚᱱ ᱯᱷᱤ ᱪᱟᱵᱟ ᱦᱩᱭ ᱮᱱᱟ᱾ ᱥᱟᱢᱟᱡᱤᱠ ᱵᱚᱱᱚᱥᱨᱤᱡᱚᱱ, ᱥᱳᱥᱟᱞ ᱯᱷᱚᱨᱮᱥᱴᱨᱤ ᱢᱮᱱᱛᱮ ᱱᱟᱣᱟ ᱠᱟᱹᱢᱤ ᱦᱚᱨᱟ ᱥᱟᱵ ᱮᱱᱟ᱾ ᱱᱚᱣᱟ ᱯᱟᱱᱛᱷᱟ ᱞᱮᱠᱟᱛᱮ ᱫᱤᱥᱩᱣᱟᱹ ᱠᱚ ᱟᱠᱚᱣᱟᱜ ᱱᱤᱡᱮᱨᱟᱜ ᱦᱟᱥᱟ ᱡᱟᱭᱜᱟ ᱨᱮᱦᱚᱸ ᱫᱟᱨᱮ ᱱᱟᱹᱲᱤ ᱠᱚ ᱨᱚᱦᱚᱭ ᱫᱟᱲᱮᱭᱟᱜᱼᱟ᱾ ᱥᱚᱨᱠᱟᱨ ᱜᱮ ᱪᱟᱨᱟ ᱫᱟᱨᱮ ᱫᱚᱭ ᱮᱢᱚᱜᱼᱟ᱾ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱚᱞᱚᱜ ᱯᱟᱲᱦᱟᱣ ᱨᱮ ᱡᱚᱲᱚ ᱠᱚ ᱞᱟᱹᱜᱤᱫ ᱛᱮ ICDS centre ᱠᱷᱩᱞᱟᱹᱣ ᱦᱩᱭ ᱮᱱᱟ ᱟᱨ ᱱᱚᱣᱟ ᱥᱮᱱᱴᱟᱨ ᱛᱟᱞᱟᱛᱮ ᱯᱨᱤ ᱯᱨᱟᱭᱢᱟᱨᱤ ᱛᱷᱚᱠ ᱨᱮᱭᱟᱜ ᱚᱞᱚᱜ ᱯᱟᱲᱦᱟᱣ ᱥᱟᱶ ᱥᱟᱶᱛᱮ ᱢᱟᱭᱞᱚ ᱜᱷᱟᱴᱟ ᱥᱮ ᱜᱤᱫᱽᱨᱟᱹ ᱠᱚ ᱡᱚᱢᱟᱜ ᱧᱩᱣᱟᱜ ᱮᱢ ᱨᱮᱭᱟᱜ ᱵᱚᱱᱫᱮᱡ ᱦᱚᱸ ᱪᱟᱹᱞᱩ ᱦᱩᱭ ᱞᱮᱱᱟ᱾ ᱛᱟᱞᱢᱟᱨᱮ ᱡᱚᱱᱛᱟ ᱥᱚᱨᱠᱟᱨ ᱫᱚ 1979 ᱥᱟᱹᱦᱤᱛ ᱨᱮ 44 ᱟᱱᱟᱜ ᱥᱚᱝᱵᱤᱫᱷᱟᱱ ᱥᱩᱫᱷᱨᱟᱹᱣ ᱛᱟᱞᱟᱛᱮ ᱫᱷᱚᱱ ᱫᱩᱨᱤᱵ ᱨᱮᱭᱟᱜ ᱟᱹᱭᱫᱟᱹᱨ ᱫᱚ ᱢᱩᱞᱟᱱ ᱟᱹᱭᱫᱟᱹᱨ, ᱢᱮᱱᱮᱠ ᱢᱳᱣᱞᱤᱠ ᱚᱫᱷᱤᱠᱟᱨ ᱠᱷᱚᱱ ᱵᱟᱦᱮᱨ ᱦᱩᱭ ᱮᱱᱟ᱾ 1979 ᱨᱮ ᱞᱮᱠᱷᱟ ᱮᱛᱟᱝ ᱦᱚᱲ ᱠᱚᱣᱟᱜ ᱩᱛᱱᱟᱹᱣ ᱛᱚᱨᱟᱣ ᱞᱟᱹᱜᱤᱫ ᱛᱮ ᱯᱳᱭᱞᱳ ᱫᱷᱟᱣ ᱛᱮᱭᱟᱨ ᱮᱱᱟ ᱢᱟᱭᱱᱚᱨᱤᱴᱤ ᱠᱚᱢᱤᱥᱚᱱ᱾ 23ᱥᱮ ᱡᱟᱱᱩᱣᱟᱨᱤ 1977 ᱨᱮ ᱡᱚᱱᱛᱟ ᱢᱳᱨᱪᱟ, ᱵᱷᱟᱨᱚᱛᱤᱭᱚ ᱞᱳᱠ ᱫᱚᱞ, ᱥᱚᱛᱚᱱᱛᱨᱚ party, The Socialist Party of India ᱟᱨ ᱵᱷᱟᱨᱚᱛᱤᱭᱚ ᱡᱚᱱᱚᱥᱚᱝᱜᱷ ᱢᱤᱫ ᱥᱟᱶ ᱢᱮᱥᱟ ᱠᱟᱛᱮ ᱛᱮᱭᱟᱨ ᱮᱱᱟ ᱡᱚᱱᱛᱟ ᱯᱟᱨᱴᱤ᱾ ᱡᱩᱞᱟᱭ 1979 ᱨᱮ ᱡᱚᱱᱛᱟ ᱥᱚᱨᱠᱟᱨᱟᱜ ᱡᱳᱴ ᱨᱟᱹᱯᱩᱫ ᱮᱱᱟ᱾ ᱢᱟᱨᱟᱝ ᱢᱚᱱᱛᱨᱤ ᱨᱮᱭᱟᱜ ᱦᱩᱫᱟᱹ ᱠᱷᱚᱱ ᱚᱪᱚᱜ ᱮᱱᱟᱭ ᱢᱩᱨᱟᱨᱡᱤ ᱫᱮᱥᱟᱭ᱾ ᱚᱱᱟ ᱛᱟᱭᱱᱚᱢ ᱢᱟᱨᱟᱝ ᱢᱚᱱᱛᱨᱤ ᱦᱩᱭ ᱮᱱᱟᱭ ᱪᱳᱣᱫᱷᱩᱨᱤ ᱪᱚᱨᱚᱱ ᱥᱤᱝ᱾ ᱟᱨ ᱡᱚᱱᱛᱟ ᱥᱚᱨᱠᱟᱨ ᱨᱟᱹᱯᱩᱫ ᱨᱮ ᱵᱮᱠᱰᱳᱨ ᱯᱚᱞᱤᱴᱤᱠᱥ ᱞᱮᱫᱟᱭ ᱤᱱᱫᱤᱨᱟ ᱜᱟᱱᱫᱷᱤ ᱨᱮᱱ ᱠᱚᱲᱟ ᱜᱤᱫᱽᱨᱟᱹ ᱥᱚᱧᱡᱚᱭ ᱜᱟᱱᱫᱷᱤ᱾ 21 ᱢᱟᱦᱟ ᱛᱟᱭᱱᱚᱢ ᱠᱚᱝᱜᱨᱮᱥᱟᱜ ᱯᱷᱮᱨᱠᱟᱴᱷᱤ ᱛᱮ ᱪᱳᱣᱫᱷᱩᱨᱤ ᱪᱚᱨᱚᱱ ᱥᱤᱝ ᱟᱜ ᱥᱚᱨᱠᱟᱨ ᱦᱚᱸ ᱨᱟᱹᱯᱩᱫ ᱮᱱᱟ᱾ ᱵᱷᱳᱴ ᱨᱮᱭᱟᱜ ᱚᱠᱛᱚ ᱥᱮᱴᱮᱨ ᱮᱱᱟ 1980 ᱥᱟᱹᱦᱤᱛ ᱨᱮ᱾ ᱤᱱᱫᱤᱨᱟ ᱜᱟᱱᱫᱷᱤ ᱫᱤᱥᱚᱢ ᱦᱚᱲ ᱴᱷᱮᱱ ᱤᱠᱟᱹ ᱠᱷᱚᱭ ᱠᱮᱫᱟᱭ ᱱᱮᱥᱚᱱᱟᱞ ᱤᱢᱟᱨᱡᱮᱱᱥᱤ ᱞᱟᱹᱜᱩ ᱠᱷᱟᱹᱛᱤᱨ ᱟᱨ ᱫᱚᱲᱦᱟ ᱛᱮ ᱠᱚᱝᱜᱨᱮᱥ ᱵᱷᱳᱴ ᱮᱢ ᱞᱟᱹᱜᱤᱫ ᱟᱨᱫᱟᱥ ᱠᱮᱫᱟᱭ᱾ ᱚᱱᱟ ᱞᱮᱠᱟᱛᱮ 1980 ᱥᱟᱹᱦᱤᱛ ᱨᱮᱭᱟᱜ ᱵᱷᱳᱴ ᱨᱮ ᱠᱚᱝᱜᱨᱮᱥ ᱮᱠᱞᱟ ᱛᱮᱜᱮ 353 ᱜᱚᱴᱟᱝ ᱥᱤᱴ ᱨᱮᱭ ᱡᱤᱛᱠᱟᱹᱨ ᱮᱱᱟ᱾ ᱚᱱᱟ ᱚᱠᱛᱚ ᱡᱷᱚᱛᱚᱢ ᱛᱮ 542 ᱜᱚᱴᱟᱝ ᱥᱤᱴ ᱛᱟᱦᱮᱸ ᱠᱟᱱᱟ ᱞᱳᱠᱥᱚᱵᱷᱟ ᱨᱮ, ᱟᱨ ᱥᱚᱨᱠᱟᱨ ᱛᱮᱭᱟᱨ ᱨᱮᱭᱟᱜ ᱢᱮᱡᱤᱠ ᱯᱷᱤᱜᱟᱨ ᱫᱚ ᱛᱟᱦᱮᱸ ᱠᱟᱱᱟ 272᱾ 1980 ᱥᱟᱹᱦᱤᱛ ᱨᱮᱭᱟᱜ ᱵᱷᱳᱴ ᱨᱮ ᱠᱚᱝᱜᱨᱮᱥ ᱟᱜ ᱥᱚᱨᱠᱟᱨ ᱛᱮᱭᱟᱨ ᱮᱱᱟ᱾ ᱢᱟᱨᱟᱝ ᱢᱚᱱᱛᱨᱤ ᱤᱱᱫᱤᱨᱟ ᱜᱟᱱᱫᱷᱤ ᱨᱮᱱ ᱦᱩᱰᱤᱧ ᱠᱚᱲᱟ ᱥᱚᱧᱡᱚᱭ ᱜᱟᱱᱫᱷᱤ ᱥᱟᱱᱟᱢ ᱞᱮᱠᱟᱱ ᱨᱟᱡᱽᱟᱹᱨᱤ ᱠᱟᱹᱢᱤ ᱨᱮ ᱟᱡ ᱜᱚᱜᱚᱭ ᱜᱚᱲᱚᱣᱟᱭ ᱠᱟᱱ ᱛᱟᱦᱮᱸ ᱠᱟᱱᱟ᱾ ᱢᱮᱱᱠᱷᱟᱱ 23 ᱡᱩᱱ 1980 ᱨᱮ ᱢᱤᱫ ᱮᱨᱳᱯᱞᱮᱱ ᱮᱠᱥᱤᱰᱮᱱᱴ ᱛᱮ ᱥᱚᱧᱡᱚᱭ ᱜᱟᱱᱫᱷᱤ ᱜᱚᱡ ᱮᱱ ᱠᱷᱟᱱ ᱤᱱᱫᱤᱨᱟ ᱜᱟᱱᱫᱷᱤ ᱫᱚ ᱟᱡ ᱨᱮᱱ ᱢᱟᱨᱟᱝ ᱜᱤᱫᱽᱨᱟᱹ ᱨᱟᱡᱤᱵᱽ ᱜᱟᱱᱫᱷᱤ ᱨᱟᱡᱽᱟᱹᱨᱤ ᱨᱮ ᱡᱳᱨ ᱢᱳᱲ ᱛᱮᱭ ᱟᱹᱜᱩ ᱠᱮᱫᱮᱭᱟ᱾ ᱦᱟᱱᱛᱮ ᱯᱟᱧᱡᱟᱵᱽ ᱨᱮ 1977 ᱥᱟᱞ ᱨᱮ ᱟᱠᱟᱞᱤ ᱫᱚᱞ ᱥᱚᱨᱠᱟᱨ ᱛᱮᱭᱟᱨ ᱞᱮᱫᱟ᱾ ᱯᱟᱧᱡᱟᱵᱽ ᱨᱮᱭᱟᱜ ᱥᱚᱨᱠᱟᱨ ᱨᱟᱹᱯᱩᱫ ᱞᱟᱹᱜᱤᱫ ᱛᱮ ᱥᱚᱧᱡᱚᱭ ᱜᱟᱱᱫᱷᱤ ᱫᱚ ᱵᱷᱤᱱᱰᱨᱟᱣᱟᱞᱮ ᱧᱩᱛᱩᱢᱟᱱ ᱢᱤᱫ ᱯᱟᱧᱡᱟᱵᱤᱭ ᱩᱥᱠᱟᱹᱣ ᱠᱮᱫᱮᱭᱟ ᱟᱨ ᱠᱟᱹᱣᱰᱤ ᱜᱚᱲᱚ ᱠᱚᱦᱚᱸᱭ ᱮᱢᱟᱫᱮᱭᱟ᱾ 1980 ᱨᱮ ᱵᱟᱪᱷᱱᱟᱣ ᱦᱩᱭᱮᱱ ᱠᱷᱟᱱ ᱯᱟᱧᱡᱟᱵᱽ ᱨᱮᱦᱚᱸ ᱠᱚᱝᱜᱨᱮᱥ ᱥᱚᱨᱠᱟᱨ ᱠᱷᱚᱢᱚᱛᱟ ᱨᱮᱭ ᱦᱮᱡ ᱮᱱᱟ ᱟᱨ ᱥᱤᱨᱟᱹ ᱢᱚᱱᱛᱨᱤ ᱦᱩᱭ ᱮᱱᱟᱭ ᱫᱟᱨᱣᱟᱨᱟ ᱥᱤᱝ᱾ 1981 ᱨᱮᱭᱟᱜ ᱦᱚᱲ ᱞᱮᱠᱷᱟ ᱨᱮ ᱯᱟᱧᱡᱟᱵᱽ ᱨᱮᱱ ᱦᱚᱲ ᱠᱚ ᱠᱷᱚᱡᱚᱜ ᱠᱟᱱ ᱛᱟᱦᱮᱸ ᱠᱟᱱᱟ ᱥᱟᱱᱟᱢ ᱠᱚᱜᱮ ᱟᱠᱚᱣᱟᱜ ᱟᱭᱳ ᱟᱲᱟᱝ ᱯᱟᱧᱡᱟᱵᱤ ᱠᱚ ᱚᱞ ᱦᱚᱪᱚᱣᱟᱱ, ᱤᱱᱟᱹᱠᱷᱟᱱ ᱯᱟᱧᱡᱟᱵᱽ ᱨᱮᱭᱟᱜ ᱩᱯᱨᱩᱢ ᱡᱤᱭᱟᱹᱲ ᱛᱟᱦᱮᱱᱟ᱾ ᱢᱮᱱᱠᱷᱟᱱ ᱯᱟᱧᱡᱟᱵᱽ ᱠᱮᱥᱨᱤ ᱨᱮᱱ ᱥᱟᱥᱟᱯᱲᱟᱣᱤᱡ ᱞᱟᱞᱟ ᱡᱚᱜᱚᱛ ᱱᱟᱨᱟᱭᱚᱱ ᱚᱞ ᱞᱮᱫᱟᱭ, ᱯᱟᱧᱡᱟᱵᱽ ᱨᱮᱱ ᱦᱤᱱᱫᱩ ᱠᱚᱫᱚ ᱟᱠᱚᱣᱟᱜ ᱟᱭᱳ ᱟᱲᱟᱝ ᱦᱤᱱᱫᱤ ᱠᱚ ᱚᱞ ᱫᱟᱲᱮᱭᱟᱜᱼᱟ᱾ ᱱᱚᱣᱟ ᱧᱮᱞ ᱠᱟᱛᱮ ᱵᱷᱤᱱᱰᱨᱟᱣᱟᱞᱮ ᱨᱮᱱ ᱥᱚᱢᱚᱨᱛᱷᱚᱠ ᱠᱚᱴᱴᱚᱨ ᱥᱤᱠᱷ ᱠᱚᱫᱚ ᱩᱱᱤ ᱞᱟᱞᱟ ᱡᱚᱜᱚᱛ ᱱᱟᱨᱟᱭᱚᱱ ᱠᱚ ᱦᱮᱞᱮᱡ ᱜᱚᱡ ᱠᱮᱫᱮᱭᱟ᱾ ᱱᱚᱣᱟ ᱨᱮᱭᱟᱜ ᱟᱨᱳᱯ ᱫᱚ ᱵᱷᱤᱱᱰᱨᱟᱣᱟᱞᱮ ᱪᱮᱛᱟᱱ ᱨᱮ ᱞᱟᱫᱮᱭᱮᱱᱟ᱾ ᱩᱱᱤ ᱜᱨᱮᱯᱛᱟᱨ ᱞᱟᱹᱜᱤᱫ ᱠᱚᱝᱜᱨᱮᱥ ᱥᱚᱨᱠᱟᱨ ᱮ ᱵᱚᱲᱦᱮᱭᱮᱱᱟ, ᱢᱮᱱᱠᱷᱟᱱ ᱵᱟᱨ ᱯᱮ ᱫᱤᱱ ᱛᱮᱜᱮ ᱩᱱᱤ ᱟᱲᱟᱜ ᱦᱩᱭ ᱮᱱᱟ᱾ 1982 ᱥᱟᱹᱦᱤᱛ ᱨᱮ ᱵᱷᱤᱱᱰᱨᱟᱣᱟᱞᱮ ᱟᱨ ᱟᱠᱟᱞᱤ ᱫᱚᱞ ᱢᱤᱞᱟᱹᱣ ᱠᱟᱛᱮ ᱫᱷᱚᱨᱚᱢ ᱡᱩᱫᱽᱫᱷᱚ ᱢᱳᱨᱪᱟ ᱟᱸᱫᱳᱲ ᱮ ᱮᱦᱚᱵ ᱠᱮᱫᱟ᱾ ᱱᱚᱣᱟ ᱛᱷᱟᱠ ᱛᱟᱢᱟ ᱞᱟᱹᱜᱤᱫ ᱯᱟᱧᱡᱟᱵᱽ ᱨᱮᱱ ᱠᱚᱝᱜᱨᱮᱥ ᱥᱚᱨᱠᱟᱨ ᱯᱟᱹᱣᱲᱤ ᱦᱟᱛᱟᱣ ᱠᱮᱫ ᱠᱷᱟᱱ 100 ᱞᱮᱠᱟ ᱟᱸᱫᱳᱲᱤᱭᱟᱹ ᱠᱚᱠᱚ ᱜᱚᱡ ᱞᱮᱱᱟ᱾ ᱱᱚᱜᱼᱚ ᱱᱚᱝᱠᱟᱱ ᱚᱠᱛᱚ ᱨᱮᱜᱮ ᱫᱤᱞᱞᱤ ᱨᱮ ᱮᱥᱤᱭᱟᱱ ᱜᱮᱢᱥ ᱦᱩᱭᱩᱜ ᱨᱮᱭᱟᱜ ᱠᱟᱛᱷᱟ ᱛᱟᱦᱮᱸ ᱠᱟᱱᱟ᱾ ᱚᱱᱟᱛᱮ ᱯᱟᱧᱡᱟᱵᱽ ᱠᱷᱚᱱ ᱫᱤᱞᱞᱤ ᱛᱮᱠᱚ ᱦᱤᱡᱩᱜ ᱠᱟᱱ ᱥᱟᱱᱟᱢ ᱥᱤᱠᱷ ᱠᱚᱣᱟᱜ ᱜᱮ ᱥᱯᱮᱥᱟᱞ ᱛᱚᱞᱞᱟᱥᱤ ᱦᱩᱭᱩᱜ ᱠᱟᱱ ᱛᱟᱦᱮᱸ ᱠᱟᱱᱟ, ᱡᱟᱛᱮ ᱵᱟᱹᱲᱤᱡ ᱜᱷᱚᱴᱚᱱ ᱠᱚ ᱟᱞᱚ ᱦᱩᱭᱩᱜ ᱢᱟ᱾ ᱵᱷᱤᱱᱰᱨᱟᱣᱟᱞᱮ ᱨᱮᱱ ᱟᱸᱫᱷᱟ ᱪᱮᱞᱟ ᱠᱚ ᱮᱯᱨᱤᱞ 1983 ᱨᱮ DIG A.S. ᱟᱴᱣᱟᱞ ᱥᱚᱨᱱᱚ ᱢᱚᱱᱫᱤᱨ ᱨᱮᱭᱟᱜ ᱥᱤᱲᱤ ᱨᱮᱭ ᱡᱚᱦᱟᱨᱮᱫ ᱚᱠᱛᱚ ᱠᱚ ᱜᱚᱡ ᱠᱮᱫᱮᱭᱟ᱾ ᱚᱠᱴᱳᱵᱚᱨ 1983 ᱨᱮ ᱥᱤᱠᱷ ᱦᱚᱛᱮᱛᱮ ᱛᱩᱨᱩᱭ ᱦᱚᱲ ᱠᱚ ᱜᱚᱡ ᱠᱮᱫ ᱠᱚᱣᱟ᱾ ᱢᱩᱪᱟᱹᱫ ᱨᱮ ᱨᱟᱥᱴᱨᱚᱯᱚᱛᱤ ᱥᱟᱥᱚᱱ ᱡᱟᱹᱨᱤᱭᱮᱱᱟ ᱯᱟᱧᱡᱟᱵᱽ ᱨᱮ᱾ 15 ᱰᱤᱥᱮᱢᱵᱚᱨ 1983 ᱨᱮ ᱦᱟᱹᱛᱭᱟᱹᱨ ᱟᱛᱮᱫ ᱵᱷᱤᱱᱰᱨᱟᱣᱟᱞᱮ ᱫᱚ ᱥᱚᱨᱱᱚ ᱢᱚᱱᱫᱤᱨ ᱨᱮᱭᱟᱜ ᱟᱠᱟᱞ ᱛᱚᱠᱷᱛ ᱨᱮᱭ ᱰᱮᱨᱟᱭᱮᱱᱟ᱾ ᱤᱱᱫᱤᱨᱟ ᱜᱟᱱᱫᱷᱤ ᱫᱚ ᱥᱟᱱᱛᱤ ᱵᱟᱹᱡᱟᱹᱭ ᱫᱚᱦᱚᱭ ᱞᱟᱹᱜᱤᱫ ᱠᱚᱝᱜᱨᱮᱥ ᱨᱮᱱ ᱯᱩᱨᱩᱫᱷᱩᱞ ᱱᱮᱛᱟ ᱱᱚᱨᱥᱤᱢᱦᱟ ᱨᱟᱣ ᱮ ᱵᱷᱮᱡᱟ ᱞᱮᱫᱮᱭᱟ᱾ ᱟᱠᱟᱞᱤ ᱫᱚᱞ ᱫᱚᱠᱚ ᱦᱮᱸ ᱥᱟᱹᱨᱤᱭᱟᱜ ᱨᱮᱦᱚᱸ ᱵᱷᱤᱱᱰᱨᱟᱣᱟᱞᱮ ᱫᱚ ᱵᱟᱝ ᱮ ᱵᱟᱛᱟᱣ ᱞᱮᱫᱟ᱾ 1983 ᱠᱷᱚᱱ 84 ᱥᱟᱹᱦᱤᱛ ᱨᱮ 300 ᱞᱮᱠᱟ ᱦᱚᱲ ᱠᱚ ᱜᱚᱡ ᱞᱮᱱᱟ ᱦᱤᱱᱫᱩ ᱟᱨ ᱥᱤᱠᱷ ᱟᱜ ᱫᱟᱝᱜᱟ, ᱢᱮᱱᱮᱠ ᱛᱟᱯᱟᱢ ᱛᱩᱯᱩᱫ ᱚᱠᱛᱮ᱾ 1 ᱡᱩᱱ 1984 ᱥᱟᱹᱦᱤᱛ ᱨᱮ ᱛᱟᱞᱢᱟ ᱥᱚᱨᱠᱟᱨ ᱫᱚ ᱠᱟᱨᱯᱷᱩ ᱡᱟᱹᱨᱤ ᱠᱟᱛᱮ ᱡᱳᱜᱟᱡᱳᱜᱽ ᱵᱮᱵᱚᱥᱛᱷᱟ ᱯᱩᱨᱟᱹᱯᱩᱨᱤ ᱦᱟᱹᱯᱤᱫ ᱜᱚᱫ ᱠᱮᱫᱟᱭ᱾ ᱚᱱᱟ ᱥᱟᱶᱛᱮ ᱚᱯᱟᱨᱮᱥᱚᱱ ᱵᱞᱩ ᱥᱴᱟᱨ ᱨᱮᱭᱟᱜ ᱥᱟᱹᱛ ᱥᱟᱯᱲᱟᱣ ᱪᱟᱞᱟᱜ ᱠᱟᱱ ᱛᱟᱦᱮᱸ ᱠᱟᱱᱟ᱾ ᱚᱯᱟᱨᱮᱥᱚᱱ ᱵᱞᱩ ᱥᱴᱟᱨ ᱫᱚ 1 ᱡᱩᱱ ᱠᱷᱚᱱ 8 ᱡᱩᱱ ᱦᱟᱹᱵᱤᱡ ᱦᱩᱭ ᱞᱮᱱ ᱨᱮᱦᱚᱸ, ᱟᱥᱚᱞ ᱞᱟᱹᱲᱦᱟᱹᱭ ᱫᱚ 3 ᱡᱩᱱ ᱠᱷᱚᱱᱟᱜ 6 ᱡᱩᱱ ᱢᱩᱫᱽᱨᱮ ᱦᱩᱭ ᱞᱮᱱᱟ᱾ ᱚᱯᱟᱨᱮᱥᱚᱱ ᱵᱞᱩ ᱥᱴᱟᱨ ᱨᱮᱭᱟᱜ ᱡᱚᱥ ᱫᱚ ᱛᱟᱦᱮᱸ ᱠᱟᱱᱟ ᱵᱷᱤᱱᱰᱨᱟᱣᱟᱞᱮ ᱟᱨ ᱩᱱᱤ ᱨᱮᱱ ᱪᱮᱞᱟ ᱠᱚ ᱜᱨᱮᱯᱛᱟᱨ ᱵᱟᱝᱠᱷᱟᱱ ᱦᱮᱞᱮᱡ ᱠᱚ᱾ ᱞᱟᱹᱲᱦᱟᱹᱭ ᱨᱮ ᱵᱷᱤᱱᱰᱨᱟᱣᱟᱞᱮ ᱜᱚᱡ ᱚᱪᱚᱭᱮᱱᱟᱭ ᱟᱨ ᱢᱚᱱᱫᱤᱨ ᱨᱮᱭᱟᱜ ᱦᱚᱸ ᱟᱭᱢᱟ ᱠᱷᱚᱛᱤ ᱦᱩᱭ ᱞᱮᱱᱟ᱾ ᱥᱚᱨᱱᱚ ᱢᱚᱱᱫᱤᱨ ᱨᱮᱭᱟᱜ ᱜᱷᱚᱴᱚᱱᱟ ᱫᱚ ᱥᱤᱠᱷ ᱫᱷᱚᱨᱚᱢ ᱨᱮᱱ ᱦᱚᱲ ᱠᱚᱣᱟᱜ ᱫᱷᱚᱨᱢᱤᱭᱚ ᱵᱷᱟᱵᱟᱵᱮᱜᱽ ᱨᱮᱭ ᱟᱜᱷᱟᱛ ᱞᱮᱫᱟ᱾ ᱚᱱᱟᱛᱮ ᱥᱤᱠᱷ ᱫᱷᱚᱨᱚᱢ ᱨᱮᱱ ᱦᱚᱲ ᱠᱚᱠᱚ ᱟᱹᱲᱤᱥ ᱞᱮᱱᱟ᱾ ᱛᱟᱭᱚᱢ ᱫᱟᱨᱟᱢ ᱜᱚᱴᱟ ᱯᱟᱧᱡᱟᱵᱽ ᱨᱮᱜᱮ ᱱᱚᱣᱟ ᱚᱯᱟᱨᱮᱥᱚᱱ ᱪᱟᱞᱟᱣ ᱠᱟᱛᱮ ᱥᱟᱱᱟᱢ ᱞᱚᱞᱚ ᱦᱟᱛᱟᱝᱤᱭᱟᱹ ᱠᱚᱠᱚ ᱜᱚᱡ ᱪᱟᱵᱟ ᱟᱨ ᱵᱟᱝᱠᱷᱟᱱ ᱠᱚ ᱞᱟᱜᱟ ᱰᱤᱜᱽᱞᱟᱹᱣ ᱞᱮᱫ ᱠᱚᱣᱟ᱾ ᱱᱚᱣᱟ ᱠᱚ ᱜᱷᱚᱴᱚᱱᱟ ᱨᱮᱭᱟᱜ ᱚᱨᱥᱚᱝ ᱛᱮ 31 ᱚᱠᱴᱳᱵᱚᱨ 1984 ᱨᱮ ᱤᱱᱫᱤᱨᱟ ᱜᱟᱱᱫᱷᱤ ᱨᱮᱱ ᱵᱟᱨᱭᱟ ᱥᱤᱠᱷ ᱵᱚᱰᱤᱜᱟᱨᱰ ᱦᱚᱛᱮᱛᱮ ᱵᱷᱟᱨᱚᱛ ᱨᱮᱱ ᱯᱨᱚᱫᱷᱟᱱ ᱢᱚᱱᱛᱨᱤ ᱤᱱᱫᱤᱨᱟ ᱜᱟᱱᱫᱷᱤ ᱫᱚᱭ ᱜᱚᱡ ᱚᱪᱚᱭᱮᱱᱟ᱾ ᱟᱸᱡᱚᱢ ᱠᱮᱫᱟ ᱯᱮ ᱨᱩᱯᱟᱞᱤ ᱟᱡᱟᱫᱤ ᱠᱟ ᱚᱢᱨᱤᱛ ᱢᱚᱦᱳᱛᱥᱚᱵ᱾ ᱱᱤᱭᱟᱹ ᱦᱤᱸᱥ ᱨᱮ ᱛᱤᱦᱤᱧ ᱫᱚᱯᱮ ᱟᱸᱡᱚᱢ ᱠᱮᱫᱟ ᱯᱷᱩᱨᱜᱟᱹᱞ ᱛᱟᱭᱱᱚᱢ ᱵᱷᱟᱨᱚᱛ ᱫᱤᱥᱚᱢ ᱨᱮᱱᱟᱜ ᱞᱟᱦᱟᱱᱛᱤ, ᱥᱟᱞ ᱫᱚ 1977 ᱠᱷᱚᱱ 1984᱾ ᱱᱤᱭᱟᱹ ᱫᱚ ᱚᱞ ᱟᱠᱟᱫᱟ ᱯᱨᱚᱯᱷᱮᱥᱚᱨ ᱥᱨᱤᱯᱚᱛᱤ ᱴᱩᱰᱩ, ᱠᱟᱛᱷᱟ ᱟᱬᱛᱤ ᱞᱤᱯᱤ ᱵᱟᱥᱠᱮ, ᱥᱩᱛᱞᱟᱞ ᱥᱚᱨᱮᱱ, ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱽᱨᱚᱢ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱟᱠᱚ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱵᱤᱨ ᱴᱮᱠᱟᱣ ᱫᱚᱦᱚ ᱨᱮᱭᱟᱜ ᱞᱟᱹᱠᱛᱤ᱾ ᱱᱤᱭᱟᱹ ᱵᱟᱵᱚᱛ ᱢᱚᱦᱮᱱᱫᱨᱚᱱᱟᱛᱷ ᱢᱟᱹᱡᱷᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾